ᱚᱱᱟ ᱥᱟᱶ ᱥᱟᱶᱛᱮ ᱟᱵᱚᱣᱟᱜ ᱫᱟᱲᱮ ᱦᱚᱸᱵᱚ ᱡᱩᱢᱤᱫᱟ᱾ ᱱᱚᱣᱟ ᱩᱱᱤᱭᱟᱜ ᱵᱤᱪᱟᱹᱨ ᱠᱟᱱ ᱛᱟᱭᱟ᱾ ᱱᱚᱣᱟ ᱞᱮᱠᱟᱛᱮ ᱟᱵᱚ ᱵᱚ ᱞᱟᱦᱟᱜ ᱠᱷᱟᱱ ᱟᱵᱚ ᱵᱚ ᱠᱮᱴᱮᱡᱚᱜᱼᱟ, ᱴᱷᱤᱠ ᱥᱮ ᱵᱟᱝ? ᱛᱟᱦᱞᱮ ᱦᱚᱸᱜᱼᱚ ᱱᱟ ᱵᱤᱪᱟᱹᱨ, ᱮᱴᱟᱜ ᱠᱚᱫᱚ ᱱᱚᱱ ᱯᱚᱞᱤᱴᱤᱠᱮᱞ, ᱩᱱᱠᱩ ᱫᱚ ᱧᱮᱞ ᱢᱮ ᱢᱩᱠᱷᱤᱭᱟᱹ ᱨᱟᱢ ᱨᱟᱢ, ᱚᱱᱮ ᱵᱟᱹᱧ ᱢᱮᱱ ᱠᱮᱫᱟ, ᱡᱚᱛᱚ ᱦᱚᱲ ᱠᱚ ᱢᱮᱱ ᱠᱮᱫᱟ, ᱡᱚᱛᱚ ᱦᱚᱲ ᱮᱴᱟᱜ ᱯᱟᱨᱴᱤ ᱥᱟᱞᱟᱜ ᱜᱟᱛᱮ ᱢᱮᱱᱟᱜ ᱠᱚᱣᱟ ᱪᱮ ᱵᱟᱝᱟ? ᱡᱟᱦᱟᱸᱭ ᱵᱟᱝ ᱡᱟᱦᱟᱸᱭ ᱯᱟᱨᱴᱤ ᱥᱟᱞᱟᱜ ᱢᱮᱱᱟᱜ ᱠᱚᱣᱟ, ᱛᱟᱦᱞᱮ ᱟᱵᱚ ᱦᱚᱲ ᱠᱚ ᱮᱲᱮᱭᱮᱫ ᱵᱚᱱᱟ ᱪᱮ ᱵᱟᱝᱟ? ᱮᱲᱮᱭᱮᱫ ᱵᱚᱱᱟ ᱠᱚ᱾ ᱛᱟᱦᱞᱮ ᱦᱚᱸᱜᱼᱚ ᱱᱟ ᱮᱲᱮ ᱥᱟᱞᱠᱷᱟᱱ ᱢᱩᱨᱢᱩ ᱫᱚᱭ ᱢᱮᱱᱫᱟ, ᱟᱵᱚ ᱱᱚᱣᱟ ᱵᱟᱵᱚ ᱵᱟᱛᱟᱣᱟ᱾ ᱩᱱᱠᱩ ᱠᱚ ᱮᱲᱮ ᱠᱟᱱᱟ, ᱟᱵᱚ ᱫᱚ ᱵᱟᱵᱚ ᱮᱲᱮ ᱠᱟᱱᱟ᱾ ᱤᱧ ᱡᱩᱫᱤᱧ ᱢᱮᱱᱟ ᱵᱷᱳᱴ ᱡᱩᱢᱤᱫᱚᱜ, ᱢᱤᱫ ᱥᱮᱫ ᱵᱚ ᱞᱟᱹᱭᱟ, ᱢᱤᱫ ᱥᱮᱫ ᱵᱚ ᱜᱤᱰᱤᱭᱟ, ᱡᱚᱛᱚ ᱦᱚᱲ ᱱᱚᱣᱟ ᱞᱮᱠᱟ᱾ ᱚᱱᱟ ᱦᱚᱛᱮᱡ ᱛᱮ ᱱᱤᱛᱤ ᱛᱟᱭ ᱦᱚᱲ ᱡᱩᱢᱤᱫ ᱟᱨ ᱵᱷᱳᱴ ᱡᱩᱢᱤᱫ᱾ ᱟᱨ ᱢᱤᱫᱴᱮᱡ ᱫᱚ ᱢᱟᱨᱮᱭᱟᱜ ᱵᱚ ᱪᱟᱵᱟᱭᱟ, ᱱᱟᱣᱟᱱᱟᱜ ᱵᱚ ᱟᱯᱱᱟᱨᱟ᱾ ᱢᱟᱨᱮᱭᱟᱜ ᱢᱮᱱᱛᱮ ᱫᱚ ᱟᱵᱚᱣᱟᱜ ᱥᱚᱢᱟᱡᱽ ᱨᱮ ᱡᱟᱦᱟᱸ ᱵᱟᱹᱲᱤᱡᱟᱜ ᱢᱮᱱᱟᱜᱼᱟ, ᱚᱱᱟ ᱵᱟᱹᱲᱤᱡᱟᱜ ᱵᱚ ᱪᱟᱵᱟᱭᱟ, ᱵᱮᱥᱟᱜ ᱵᱚ ᱟᱯᱱᱟᱨᱟ᱾ ᱵᱟᱹᱲᱤᱡᱟᱜ ᱢᱮᱱ ᱠᱟᱫᱟ ᱪᱮᱫ? ᱨᱩᱢᱩᱜ, ᱵᱩᱞᱩᱜ, ᱰᱟᱹᱱ, ᱰᱟᱸᱰᱚᱢ, ᱦᱤᱝᱥᱟᱹ, ᱵᱷᱳᱴ ᱠᱤᱨᱤᱧ ᱟᱹᱠᱷᱨᱤᱧ, ᱛᱤᱨᱞᱟᱹ ᱵᱤᱨᱳᱫᱷᱤ ᱢᱟᱱᱚᱥᱤᱠᱚᱛᱟ, ᱱᱚᱣᱟ ᱟᱵᱚᱣᱟᱜ ᱥᱚᱢᱟᱡᱽ ᱠᱷᱚᱱᱟᱜ ᱵᱟᱹᱭ ᱵᱟᱹᱭ ᱛᱮᱵᱚ ᱪᱟᱵᱟᱭᱟ᱾ ᱟᱨ ᱵᱮᱥᱟᱜ ᱫᱚ ᱚᱱᱟ ᱡᱟᱹᱛᱤ ᱫᱷᱚᱨᱚᱢ ᱦᱟᱥᱟ ᱵᱷᱟᱥᱟ, ᱱᱚᱣᱟ ᱤᱫᱤ ᱠᱟᱛᱮ ᱵᱚ ᱵᱤᱪᱟᱹᱨᱟᱵᱚ, ᱜᱟᱞᱢᱟᱨᱟᱣᱟᱵᱚ, ᱜᱚᱲᱚᱜ ᱟᱵᱚ᱾ ᱛᱟᱦᱞᱮ ᱱᱤᱭᱟᱹ ᱛᱟᱭ ᱱᱤᱛᱤ᱾ ᱛᱟᱦᱞᱮ ᱱᱚᱣᱟ ᱱᱤᱛᱤ ᱵᱮᱥᱟ ᱥᱮ ᱵᱟᱹᱲᱤᱡᱼᱟ? ᱵᱮᱥ ᱜᱮᱭᱟ ᱛᱚ? ᱟᱵᱚᱨᱮᱱ ᱩᱱᱫᱤᱱ ᱠᱷᱚᱱᱟᱜ ᱡᱟᱦᱟᱸ ᱥᱚᱢᱟᱡᱽ ᱠᱟᱹᱢᱤ ᱠᱟᱱᱟ, ᱱᱚᱣᱟ ᱠᱤᱱᱛᱩ ᱚᱠᱚᱭ ᱦᱚᱸ ᱵᱟᱠᱚ ᱟᱯᱱᱟᱨ ᱟᱠᱟᱫᱼᱟ᱾ ᱠᱟᱨᱚᱱ ᱟᱛᱳ ᱴᱚᱞᱟ ᱨᱮᱜᱮ ᱡᱚᱠᱷᱚᱱ ᱜᱮ ᱵᱷᱳᱴ ᱨᱮᱭᱟᱜ ᱮᱢ ᱜᱟᱞᱢᱟᱨᱟᱣᱟ, ᱦᱟᱹᱨ ᱩᱱᱤ ᱵᱷᱳᱴ ᱨᱮᱭᱟᱜ ᱨᱟᱡᱽᱱᱤᱛᱤ ᱫᱟᱭ ᱱᱚᱰᱮ᱾ ᱟᱨᱮ, ᱵᱷᱟᱨᱚᱛ ᱫᱤᱥᱚᱢ ᱫᱚ ᱨᱟᱡᱽᱱᱤᱛᱤ ᱛᱮ ᱪᱟᱞᱟᱜ ᱠᱟᱱᱟ᱾ ᱱᱚᱣᱟ ᱡᱩᱫᱤ ᱟᱵᱚ ᱵᱟᱵᱚ ᱵᱤᱪᱟᱹᱨᱟ, ᱛᱟᱦᱞᱮ ᱠᱷᱟᱡ ᱟᱵᱚ ᱮᱠᱫᱚᱢ ᱵᱚ ᱜᱩᱡᱩᱜᱼᱟ᱾ ᱵᱷᱳᱴ ᱦᱚᱸᱵᱚ ᱮᱢ ᱠᱟᱱᱟ, ᱟᱨ ᱛᱤᱦᱤᱧ ᱱᱚᱣᱟ ᱵᱟᱵᱚ ᱵᱤᱪᱟᱹᱨ ᱠᱷᱟᱱ ᱜᱚᱡ ᱵᱟᱠᱷᱟᱡ ᱫᱚᱵᱚ ᱪᱤᱠᱟᱹᱜᱼᱟ? ᱟᱨ ᱚᱱᱟ ᱦᱚᱛᱮᱡ ᱛᱮᱜᱮ ᱛᱤᱦᱤᱧ ᱟᱵᱚ ᱵᱤᱵᱷᱤᱱᱱᱚ ᱡᱟᱭᱜᱟ ᱨᱮ ᱱᱚᱜᱼᱚᱭ ᱫᱮᱣᱪᱟ ᱯᱚᱪᱟᱢᱤ ᱨᱮᱭᱟᱜ ᱡᱟᱦᱟᱸ ᱧᱮᱞᱚᱜ ᱠᱟᱱᱟ, ᱦᱮᱸ, ᱢᱮᱱ ᱫᱟᱠᱚ 22,000 ᱦᱚᱲ ᱚᱸᱰᱮ ᱠᱚ ᱩᱪᱪᱷᱮᱫᱚᱜᱼᱟ᱾ ᱟᱨᱮ, 22,000 ᱦᱚᱲ ᱢᱤᱫ ᱠᱟᱛᱮ ᱡᱩᱫᱤ ᱠᱚ ᱟᱱᱫᱳᱞᱚᱱᱟ, ᱚᱸᱰᱮ ᱠᱚ ᱩᱪᱪᱷᱮᱫ ᱫᱟᱲᱮᱭᱟᱠᱚᱣᱟ? ᱵᱟᱠᱚ ᱫᱟᱲᱮᱭᱟᱠᱚᱣᱟ᱾ ᱱᱚᱜᱼᱚ ᱱᱟ ᱜᱮᱛᱚ ᱟᱵᱚ ᱵᱟᱵᱚ ᱵᱤᱪᱟᱹᱨ ᱟᱠᱟᱫ ᱛᱮ ᱵᱷᱳᱴ ᱜᱷᱟᱹᱲᱤᱡ ᱫᱚ ᱥᱮᱭ ᱩᱱᱠᱩ ᱜᱮ ᱦᱟᱸᱜ ᱠᱚ ᱵᱷᱳᱴ ᱟᱠᱚᱣᱟ, ᱡᱟᱦᱟᱸᱭ ᱠᱚ ᱜᱚᱡ ᱮᱫ ᱠᱚ᱾ ᱟᱫᱚ ᱦᱚᱸᱜᱼᱚ ᱱᱟ ᱠᱤᱱᱛᱩ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱥᱮ ᱜᱟᱹᱦᱤᱨ ᱥᱟᱺᱦᱤᱡ ᱵᱤᱪᱟᱹᱨ ᱠᱟᱛᱮ ᱱᱚᱣᱟᱭ ᱠᱟᱹᱢᱤ ᱠᱟᱱᱟ᱾ ᱟᱨ ᱨᱚᱱᱚᱱᱤᱛᱤ ᱪᱮᱫ ᱛᱟᱭ? ᱢᱟᱱᱮ ᱵᱤᱵᱷᱤᱱᱱᱚ ᱡᱟᱭᱜᱟ ᱨᱮ ᱵᱤᱵᱷᱤᱱᱱᱚ ᱡᱟᱭᱜᱟ ᱨᱚᱱᱚᱱᱤᱛᱤ ᱢᱟᱱᱮ ᱠᱳᱥᱚᱞ᱾ ᱤᱧ ᱥᱮᱴᱮᱨᱚᱜ ᱪᱮᱫ ᱞᱮᱠᱟ ᱠᱟᱛᱮ, ᱡᱟᱦᱟᱸ ᱴᱷᱮᱡ ᱵᱟᱹᱧ ᱥᱮᱴᱮᱨ ᱫᱟᱲᱮᱭᱟᱜ ᱠᱟᱱᱟ, ᱚᱱᱟ ᱥᱮᱴᱮᱨ ᱨᱮᱭᱟᱜ ᱢᱤᱫᱴᱮᱡ ᱯᱚᱫᱽᱫᱷᱚᱛᱤ ᱠᱟᱱᱟ ᱨᱚᱱᱚᱱᱤᱛᱤ ᱫᱚ᱾ ᱤᱧ ᱟᱯᱮ ᱴᱷᱮᱡ ᱵᱟᱹᱧ ᱥᱮᱴᱮᱨ ᱫᱟᱲᱮᱭᱟᱜ ᱠᱟᱱᱟ, ᱚᱞᱚᱜ ᱧᱩᱛᱩᱢ ᱠᱟᱛᱮ ᱤᱧ ᱵᱚᱞᱚᱭᱮᱱᱟ ᱟᱯᱮ ᱴᱷᱮᱡ, ᱟᱯᱮ ᱨᱮᱱ ᱜᱤᱫᱽᱨᱟᱹ ᱠᱚᱧ ᱯᱟᱲᱦᱟᱣ ᱠᱚᱣᱟ᱾ ᱚᱱᱟ ᱞᱟᱹᱜᱤᱫ ᱛᱮ ᱟᱭᱥᱮᱠ ᱵᱚ ᱵᱮᱱᱟᱣ ᱠᱟᱫᱟ᱾ ᱢᱟᱹᱡᱷᱤ ᱠᱚᱴᱷᱮᱡ ᱵᱚ ᱥᱮᱴᱮᱨᱚᱜᱼᱟ, ᱢᱟᱹᱡᱷᱤ ᱠᱚ ᱥᱟᱞᱟᱜ ᱵᱚ ᱜᱟᱞᱢᱟᱨᱟᱣᱟ, ᱢᱚᱦᱤᱞᱟ ᱠᱚᱴᱷᱮᱡ ᱵᱚ ᱜᱟᱛᱮᱜᱼᱟ, ᱢᱚᱦᱤᱞᱟ ᱥᱟᱞᱟᱜ ᱵᱚ ᱜᱟᱛᱮᱜᱼᱟ, ᱜᱟᱞᱢᱟᱨᱟᱣ ᱟᱵᱚ᱾ ᱢᱟᱱᱮ ᱢᱤᱫᱴᱮᱡ ᱯᱚᱫᱽᱫᱷᱚᱛᱤ ᱛᱮ ᱵᱚᱞᱚ ᱠᱟᱛᱮ ᱟᱵᱚᱣᱟᱜ ᱵᱤᱪᱟᱹᱨ ᱦᱟᱹᱴᱤᱧ᱾ ᱚᱱᱠᱟᱜᱮ ᱥᱟᱱᱛᱟᱞᱤ ᱵᱷᱟᱥᱟ ᱟᱱᱫᱳᱞᱚᱱ ᱨᱮᱭᱟᱜ ᱢᱤᱫᱴᱮᱡ ᱨᱚᱱᱱᱤᱛᱤ ᱵᱮᱱᱟᱣ ᱞᱮᱜᱼᱟ, ᱡᱟᱦᱟᱸ ᱫᱚ ᱯᱩᱨᱟᱹ ᱵᱷᱟᱨᱚᱛ ᱥᱚᱨᱠᱟᱨ ᱴᱷᱮᱡ ᱫᱟᱹᱵᱤ ᱞᱮᱜᱼᱟᱭ ᱡᱮ ᱥᱟᱱᱛᱟᱞᱤ ᱵᱷᱟᱥᱟ ᱥᱮᱞᱮᱫᱚᱜᱼᱟ ᱪᱮ ᱵᱟᱝᱟ᱾ ᱛᱚᱠᱷᱚᱱ ᱵᱷᱟᱨᱚᱛ ᱥᱚᱨᱠᱟᱨᱮ ᱢᱮᱛᱟᱫᱮ ᱛᱟᱦᱮᱱᱟ, ᱩᱱ ᱥᱚᱢᱚᱭ ᱨᱤᱱᱤᱡ ᱚᱴᱚᱞ ᱵᱤᱦᱟᱨᱤ ᱵᱟᱡᱽᱯᱮᱭᱤ ᱟᱢᱚᱞ ᱨᱮ 2003 ᱨᱮ, ᱛᱚᱠᱷᱚᱱ ᱵᱷᱟᱨᱚᱛ ᱥᱚᱨᱠᱟᱨᱮ ᱢᱮᱛᱟᱫᱮ ᱛᱟᱦᱮᱱᱟ ᱡᱮ ᱵᱟᱝ, ᱥᱟᱱᱛᱟᱞᱤ ᱵᱷᱟᱥᱟ ᱫᱚ ᱱᱤᱛᱚᱜ ᱵᱟᱝ ᱥᱮᱞᱮᱫᱚᱜ᱾ ᱛᱚᱠᱷᱚᱱ ᱥᱟᱞᱠᱷᱟᱱ ᱢᱩᱨᱢᱩ ᱢᱤᱫᱴᱮᱡ ᱠᱩᱴᱱᱤᱛᱤ ᱵᱮᱵᱚᱦᱟᱨ ᱞᱮᱜᱼᱟᱭ ᱡᱮ ᱛᱤᱦᱤᱧ ᱚᱸᱰᱮ ᱟᱞᱮᱭᱟᱜ ᱫᱚ ᱵᱟᱝ ᱦᱩᱭᱩᱜ ᱠᱟᱱᱟ ᱟᱨ ᱟᱵᱚ ᱥᱟᱞᱟᱜ ᱜᱮ ᱵᱳᱰᱳᱞᱮᱱᱰ ᱨᱮᱭᱟᱜ ᱵᱷᱟᱥᱟ ᱫᱚ ᱩᱱᱠᱩᱣᱟᱜ ᱫᱚ ᱥᱮᱞᱮᱫᱚᱜ ᱞᱟᱹᱜᱤᱫ ᱛᱮ ᱦᱟᱸᱰᱮ ᱠᱟᱛᱷᱟᱭ ᱮᱢ ᱦᱚᱴᱚ ᱟᱠᱟᱫ ᱠᱚᱣᱟ᱾ ᱚᱸᱰᱮ ᱡᱚᱠᱷᱚᱱ ᱠᱟᱛᱷᱟᱭ ᱮᱢ ᱦᱚᱴᱚ ᱟᱠᱟᱫ ᱠᱚᱣᱟ ᱟᱨ ᱱᱚᱸᱰᱮ ᱫᱚ ᱟᱵᱚᱣᱟᱜ ᱫᱚᱭ ᱢᱮᱱᱫᱟ ᱵᱟᱝ, ᱛᱟᱦᱞᱮ ᱱᱚᱸᱰᱮ ᱱᱚᱣᱟ ᱵᱤᱞ ᱯᱟᱥ ᱠᱚᱨᱛᱮ ᱜᱮᱞᱮ 2/3 ᱢᱮᱡᱚᱨᱤᱴᱤ ᱫᱚᱨᱠᱟᱨ, ᱯᱮ ᱵᱷᱟᱜᱽ ᱨᱮᱭᱟᱜ ᱵᱟᱨ ᱵᱷᱟᱜᱽ ᱵᱷᱳᱴ ᱫᱚᱨᱠᱟᱨ᱾ ᱴᱷᱤᱠ ᱜᱮᱭᱟ, ᱯᱮ ᱵᱷᱟᱜᱽ ᱨᱮᱭᱟᱜ ᱵᱟᱨ ᱵᱷᱟᱜᱽ ᱵᱷᱳᱴ ᱫᱚᱨᱠᱟᱨ᱾ ᱱᱚᱣᱟ ᱵᱟᱨ ᱵᱷᱟᱜᱽ ᱡᱩᱫᱤ ᱦᱚᱲ ᱠᱚ ᱦᱮᱸᱭᱟ, ᱛᱟᱦᱞᱮ ᱠᱷᱟᱡ ᱚᱱᱟ ᱥᱮᱞᱮᱫᱚᱜᱼᱟ, ᱵᱟᱠᱷᱟᱡ ᱵᱟᱝᱟ᱾ ᱞᱮᱠᱤᱱ ᱱᱚᱣᱟ ᱵᱟᱨ ᱵᱷᱟᱜᱽ ᱵᱷᱳᱴ ᱵᱮᱱᱟᱣ ᱞᱟᱹᱜᱤᱫ ᱛᱮᱫᱚ ᱵᱤᱡᱮᱯᱤ ᱮᱥᱠᱟᱨ ᱨᱮ ᱫᱟᱲᱮ ᱵᱟᱹᱱᱩᱜ ᱟᱠᱟᱫ ᱛᱟᱭᱟ, ᱚᱸᱰᱮ ᱠᱚᱝᱜᱨᱮᱥᱟᱜ ᱫᱟᱲᱮ ᱦᱟᱛᱟᱣ ᱞᱟᱜᱟᱣ ᱮᱭᱟ᱾ ᱩᱱ ᱥᱚᱢᱚᱭ ᱥᱟᱞᱠᱷᱟᱱ ᱢᱩᱨᱢᱩ ᱠᱚᱝᱜᱨᱮᱥ ᱴᱷᱮᱡ ᱥᱮᱱ ᱞᱮᱱᱟᱭ, ᱥᱳᱱᱤᱭᱟ ᱜᱟᱱᱫᱷᱤ ᱥᱟᱞᱟᱜ ᱜᱟᱛᱮᱭᱮᱱᱟᱭ ᱟᱨ ᱩᱱᱤ ᱴᱷᱮᱱ ᱱᱚᱣᱟ ᱠᱟᱛᱷᱟᱭ ᱞᱟᱹᱭ ᱟᱫᱮᱭᱟ, ᱟᱵᱚᱣᱟᱜ ᱫᱩᱠ ᱨᱮᱭᱟᱜ, ᱥᱟᱱᱛᱟᱞᱤ ᱵᱷᱟᱥᱟ ᱥᱮᱞᱮᱫ ᱨᱮᱭᱟᱜ, ᱟᱞᱮᱭᱟᱜ ᱢᱟᱛᱨᱤ ᱵᱷᱟᱥᱟ ᱠᱟᱱ ᱛᱟᱞᱮᱭᱟ, ᱱᱚᱣᱟ ᱥᱮᱞᱮᱫ ᱠᱟᱛᱟᱞᱮᱢ, ᱟᱨ ᱛᱟᱦᱞᱮ ᱠᱷᱟᱡ ᱟᱢ ᱞᱮ ᱜᱚᱲᱚᱢᱟ, ᱟᱢ ᱦᱚᱸᱛᱚ ᱵᱷᱳᱴ ᱫᱚᱢ ᱫᱚᱨᱠᱟᱨᱟ ᱪᱮ? ᱛᱚᱠᱷᱚᱱ ᱥᱳᱱᱤᱭᱟ ᱜᱟᱱᱫᱷᱤ ᱨᱮᱱ ᱫᱩᱛ ᱯᱨᱤᱭᱚᱨᱚᱧᱡᱚᱱ ᱫᱟᱥ ᱢᱩᱱᱥᱤ ᱱᱚᱣᱟ ᱠᱟᱛᱷᱟᱭ ᱨᱟᱠᱟᱵ ᱞᱮᱫᱼᱟ ᱥᱚᱝᱥᱚᱫ ᱨᱮ, ᱟᱨ ᱟᱵᱚᱣᱟᱜ ᱥᱟᱱᱛᱟᱞᱤ ᱵᱷᱟᱥᱟ ᱥᱮᱞᱮᱫ ᱟᱠᱟᱱᱟ᱾ ᱚᱱᱮ ᱡᱮ ᱱᱚᱛᱮ ᱢᱟ ᱢᱟᱱᱮ ᱡᱟᱦᱟᱸ ᱥᱩᱡᱷᱤ ᱛᱮᱭ ᱪᱟᱞᱟᱜ ᱠᱟᱱ ᱛᱟᱦᱮᱱᱟ, ᱵᱤᱡᱮᱯᱤᱭᱟᱜ ᱥᱚᱨᱠᱟᱨ ᱠᱟᱱᱟ, ᱵᱤᱡᱮᱯᱤ ᱵᱟᱝ ᱠᱮᱜᱼᱟᱭ, ᱛᱚᱠᱷᱚᱱ ᱠᱩᱴᱱᱳᱭᱛᱤᱠ ᱥᱳᱱᱤᱭᱟ ᱴᱷᱮᱡ ᱜᱟᱛᱮ ᱠᱟᱛᱮ ᱱᱚᱣᱟ ᱥᱟᱱᱛᱟᱞᱤ ᱵᱷᱟᱥᱟᱭ ᱡᱤᱛᱠᱟᱹᱨ ᱟᱠᱟᱫᱟ᱾ ᱴᱷᱤᱠ ᱥᱮ ᱵᱟᱝ? ᱚᱱᱟ ᱜᱮ ᱦᱩᱭᱩᱜ ᱠᱟᱱᱟ ᱨᱚᱱᱚᱱᱤᱛᱤ ᱨᱮᱭᱟᱜ ᱰᱟᱦᱟᱨ ᱫᱚ᱾ ᱛᱟᱦᱞᱮ ᱟᱵᱚ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩᱣᱟᱜ ᱦᱚᱨ ᱰᱟᱦᱟᱨ ᱫᱚ ᱱᱚᱣᱟ ᱥᱤᱥᱴᱮᱢ ᱛᱮ ᱠᱟᱱᱟ, ᱱᱮᱛᱟ, ᱱᱤᱛᱤ, ᱨᱚᱱᱱᱤᱛᱤ ᱟᱨ ᱢᱤᱫᱴᱮᱡ ᱴᱟᱨᱜᱮᱴ ᱮ ᱫᱚᱦᱚᱭᱟ᱾ ᱯᱨᱚᱛᱮᱠ ᱥᱮᱨᱢᱟ ᱜᱮ ᱴᱟᱨᱜᱮᱴ ᱮ ᱫᱚᱦᱚᱭᱟ ᱡᱮ ᱱᱮᱥ ᱤᱧ ᱪᱮᱫ ᱤᱧ ᱠᱟᱹᱢᱤᱭᱟ᱾ ᱯᱨᱚᱛᱮᱠ ᱵᱚᱪᱷᱚᱨ ᱜᱮ ᱱᱤᱛ ᱫᱚ ᱟᱵᱚ ᱵᱚ ᱴᱟᱨᱜᱮᱴ ᱠᱟᱜᱼᱟ, ᱪᱟᱸᱫᱚ ᱪᱟᱸᱫᱚ ᱢᱤᱢᱤᱫ ᱜᱚᱴᱟᱝ ᱠᱟᱛᱮ ᱯᱨᱳᱜᱨᱟᱢ ᱵᱚ ᱠᱚᱨᱟᱣᱮᱜᱼᱟ᱾ ᱱᱤᱛ 16 ᱛᱟᱹᱨᱤᱠᱷ ᱠᱷᱚᱱᱟᱜ ᱮᱦᱚᱵ ᱠᱟᱱᱟ, 30 ᱛᱟᱹᱨᱤᱠᱷ ᱦᱟᱹᱵᱤᱡ ᱟᱵᱚ ᱵᱟᱝᱜᱟᱞ ᱨᱮ ᱱᱚᱣᱟ ᱠᱚᱨᱢᱚᱥᱩᱪᱤ ᱢᱮᱱᱟᱜᱼᱟ᱾ ᱯᱷᱮᱨ ᱟᱵᱟᱨ ᱡᱳᱱᱟᱞ ᱥᱛᱚᱨ ᱦᱟᱸᱜ ᱮᱯᱨᱤᱞ ᱨᱮᱵᱚ ᱠᱚᱨᱢᱚᱥᱩᱪᱤ ᱦᱩᱭ ᱦᱚᱪᱚᱭᱟ᱾ ᱢᱟᱱᱮ ᱢᱤᱫᱴᱮᱱ ᱴᱟᱨᱜᱮᱴ ᱦᱮᱱᱟᱜ ᱛᱟᱭᱟ ᱡᱮ ᱤᱧ ᱱᱤᱱᱟᱹᱜ ᱛᱮ ᱱᱤᱱᱟᱹᱜ ᱜᱟᱱᱤᱧ ᱠᱟᱹᱢᱤᱭᱟ᱾ ᱦᱩᱭᱩᱜᱼᱟ ᱵᱟᱝ ᱦᱩᱭᱩᱜᱼᱟ ᱨᱮᱡᱟᱞᱴ ᱚᱱᱟ ᱫᱚ ᱟᱞᱟᱜᱽ ᱠᱟᱛᱷᱟ, ᱢᱤᱫᱴᱮᱱ ᱴᱟᱨᱜᱮᱴ ᱠᱟᱛᱮ ᱠᱟᱹᱢᱤ ᱞᱟᱦᱟᱜ ᱠᱟᱱᱟ᱾ ᱢᱮᱱᱠᱷᱟᱱ ᱮᱴᱟᱜ ᱥᱚᱝᱜᱚᱴᱷᱚᱱ ᱫᱚ ᱱᱚᱣᱟ ᱴᱟᱨᱜᱮᱴ ᱵᱟᱹᱱᱩᱜ ᱟᱠᱟᱫ ᱛᱟᱠᱚᱣᱟ᱾ ᱴᱷᱤᱠ ᱜᱮᱭᱟ? ᱟᱫᱚ ᱱᱚᱜᱼᱚ ᱱᱟ ᱦᱩᱭᱩᱜ ᱠᱟᱱᱟ ᱟᱹᱫᱤᱵᱟᱹᱥᱤ ᱥᱮᱸᱜᱮᱞ ᱚᱵᱷᱤᱡᱟᱱ, ᱥᱟᱞᱠᱷᱟᱱ ᱢᱩᱨᱢᱩᱣᱟᱜ ᱦᱚᱨ ᱰᱟᱦᱟᱨ ᱟᱨ ᱵᱤᱪᱟᱹᱨ᱾ ᱱᱤᱛᱚᱜ ᱫᱚ ᱮᱭᱵᱟᱨᱮ ᱪᱮᱫ ᱞᱮᱠᱟ ᱠᱟᱛᱮ ᱵᱚ ᱠᱟᱹᱢᱤᱭᱟ, ᱚᱱᱟ ᱠᱤᱪᱷᱩ ᱯᱚᱭᱮᱱᱴᱥ ᱤᱧ ᱪᱟᱞᱟᱜᱼᱟ᱾ ᱡᱟᱦᱟᱸ ᱯᱚᱭᱮᱱᱴ ᱱᱤᱛᱚᱜ ᱟᱵᱚ ᱵᱚ ᱨᱟᱠᱟᱵ ᱞᱮᱜᱼᱟ, ᱪᱮᱫ? ᱦᱟᱺᱰᱤ ᱵᱚ ᱥᱟᱦᱟᱭᱟ, ᱥᱚᱢᱟᱡᱽ ᱵᱚ ᱞᱟᱦᱟᱭᱟ, ᱱᱚᱣᱟ ᱠᱟᱛᱷᱟ ᱵᱚ ᱞᱟᱹᱭ ᱞᱮᱜᱼᱟ᱾ ᱟᱪᱪᱷᱟ, ᱯᱨᱚᱛᱷᱚᱢ ᱵᱟᱲᱟᱭ ᱞᱟᱜᱟᱜᱼᱟ ᱦᱟᱺᱰᱤ ᱨᱮᱭᱟᱜ ᱤᱛᱤᱦᱟᱥ᱾ ᱦᱟᱺᱰᱤ ᱨᱮᱭᱟᱜ ᱤᱛᱤᱦᱟᱥ ᱵᱟᱢ ᱵᱟᱲᱟᱭ ᱠᱷᱟᱡ ᱫᱚ ᱟᱢ ᱢᱟ ᱵᱟᱢ ᱜᱟᱞᱢᱟᱨᱟᱣ ᱫᱟᱲᱮᱭᱟᱜᱼᱟ ᱛᱚ᱾ ᱟᱪᱪᱷᱟ, ᱦᱟᱺᱰᱤ ᱪᱮᱫ ᱦᱚᱛᱮᱡ ᱛᱮ ᱵᱮᱵᱚᱦᱟᱨ ᱞᱮᱱᱟ, ᱱᱚᱣᱟ ᱟᱵᱚ ᱵᱟᱲᱟᱭ ᱜᱮᱭᱟ ᱵᱚ? ᱱᱚᱣᱟ ᱵᱚ ᱵᱟᱲᱟᱭᱟ ᱪᱮ ᱵᱟᱝᱟ? ᱦᱟᱺᱰᱤ ᱪᱮᱫ ᱦᱚᱛᱮᱡ ᱛᱮ ᱵᱮᱵᱚᱦᱟᱨ ᱞᱮᱱᱟ, ᱪᱮᱫᱟᱜ ᱵᱮᱵᱚᱦᱟᱨ ᱞᱮᱱᱟ, ᱱᱤᱛᱟᱜ ᱚᱠᱛᱚ ᱨᱮ ᱚᱱᱟ ᱞᱟᱹᱠᱛᱤ ᱢᱮᱱᱟᱜᱼᱟ ᱪᱮ ᱵᱟᱝᱟ? ᱦᱮᱸ? ᱦᱳᱭ᱾ ᱱᱟᱥᱮᱱᱟᱜ ᱛᱟᱭᱚᱢ ᱧᱚᱜ ᱮᱢ ᱞᱟᱹᱭ ᱠᱮᱫᱟ, ᱚᱱᱟ ᱢᱟᱲᱟᱝ ᱨᱮᱭᱟᱜ ᱟᱨᱚ ᱦᱮᱱᱟᱜᱼᱟ ᱤᱛᱤᱦᱟᱥ᱾ ᱦᱟᱺᱰᱤ ᱫᱚ ᱦᱩᱭᱩᱜ ᱠᱟᱱᱟ, ᱟᱵᱚ ᱡᱟᱦᱟᱸ ᱤᱛᱤᱦᱟᱥ ᱱᱟᱜᱟᱢ ᱵᱚ ᱵᱟᱲᱟᱭ ᱠᱟᱫᱟ, ᱯᱤᱞᱪᱩ ᱦᱟᱲᱟᱢ ᱯᱤᱞᱪᱩ ᱵᱩᱲᱦᱤ ᱵᱤᱵᱷᱤᱱᱱᱚ ᱨᱚᱠᱚᱢᱟᱜ ᱠᱟᱛᱷᱟ ᱱᱚᱣᱟ ᱠᱚ ᱞᱟᱹᱭ ᱠᱟᱜᱼᱟ, ᱡᱮ ᱯᱤᱞᱪᱩ ᱦᱟᱲᱟᱢ ᱯᱤᱞᱪᱩ ᱵᱩᱲᱦᱤ ᱡᱚᱠᱷᱚᱱ ᱟᱹᱠᱤᱱ ᱵᱚᱭᱦᱟ ᱵᱚᱭᱦᱟ ᱠᱤᱱ ᱛᱟᱦᱮᱸ ᱠᱟᱱᱟ, ᱦᱮᱸ, ᱢᱟᱨᱟᱝ ᱵᱩᱨᱩᱭ ᱢᱮᱛᱟ ᱠᱤᱱ ᱠᱟᱱᱟ, "ᱟᱯᱮ ᱵᱚᱭᱦᱟ ᱵᱚᱭᱦᱟ ᱵᱟᱯᱞᱟᱜ ᱞᱟᱜᱟᱣ ᱵᱮᱱᱟ᱾" ᱟᱫᱚ ᱵᱚᱭᱦᱟ ᱵᱚᱭᱦᱟ ᱵᱚ ᱵᱟᱯᱞᱟᱜᱼᱟ? ᱦᱮᱸ? ᱵᱟᱵᱚ ᱵᱟᱯᱞᱟᱜᱼᱟ᱾ ᱩᱱ ᱜᱷᱟᱹᱲᱤᱡ ᱦᱟᱺᱰᱤ ᱫᱚᱦᱚ ᱦᱚᱪᱚ ᱞᱮᱫ ᱠᱤᱱᱟ᱾ ᱦᱮᱸ, ᱚᱱᱟ ᱯᱚᱴᱚᱢ ᱦᱟᱺᱰᱤ ᱟᱨ ᱨᱮᱦᱮᱫ ᱨᱟᱱ ᱟᱹᱜᱩ ᱠᱟᱛᱮ ᱦᱟᱺᱰᱤ ᱠᱚ ᱵᱮᱱᱟᱣ ᱠᱮᱜᱼᱟ᱾ ᱟᱨ ᱚᱱᱟ ᱦᱟᱺᱰᱤ ᱛᱚᱠᱷᱚᱱ ᱯᱨᱚᱛᱷᱚᱢ ᱩᱱᱠᱤᱱ ᱡᱟᱛᱮ ᱵᱩᱞ ᱠᱤᱱ, ᱫᱤᱥᱟᱹ ᱟᱫ ᱦᱚᱪᱚ ᱠᱤᱱ ᱞᱟᱹᱜᱤᱫ ᱛᱮ ᱚᱱᱟ ᱦᱟᱺᱰᱤ ᱵᱮᱵᱚᱦᱟᱨ ᱞᱮᱱᱟ᱾ ᱵᱚᱭᱦᱟ ᱥᱟᱹᱜᱟᱹᱭ ᱦᱤᱲᱤᱧ ᱦᱚᱪᱚ ᱠᱤᱱ ᱞᱟᱹᱜᱤᱫ ᱛᱮ ᱱᱚᱣᱟ ᱦᱟᱺᱰᱤ ᱯᱨᱚᱛᱷᱚᱢ ᱵᱮᱵᱚᱦᱟᱨ ᱞᱮᱱᱟ᱾ ᱛᱚᱵᱮ ᱛᱚ ᱟᱹᱠᱤᱱ ᱠᱤᱱ ᱥᱤ ᱯᱩᱨᱩᱥᱚᱜᱼᱟ, ᱢᱟᱹᱱᱢᱤ ᱠᱚ ᱥᱤᱨᱡᱚᱱᱚᱜᱼᱟ᱾ ᱩᱫᱽᱫᱮᱥᱥᱚ ᱪᱮᱫ ᱛᱟᱦᱮᱸ ᱠᱟᱱᱟ? ᱢᱟᱹᱱᱢᱤ ᱥᱤᱨᱡᱚᱱ᱾ ᱟᱹᱠᱤᱱ ᱵᱚᱭᱦᱟ ᱥᱟᱹᱜᱟᱹᱭ ᱦᱤᱲᱤᱧ ᱠᱟᱛᱮ ᱢᱟᱹᱱᱢᱤ ᱥᱤᱨᱡᱚᱱ ᱨᱮᱭᱟᱜ ᱩᱫᱽᱫᱮᱥᱥᱚ ᱯᱩᱨᱩᱱ ᱞᱟᱹᱜᱤᱫ ᱛᱮᱜᱮ ᱚᱱᱟ ᱦᱟᱺᱰᱤ ᱠᱚ ᱫᱚᱦᱚ ᱞᱮᱜᱼᱟ᱾ ᱟᱨ ᱩᱱᱠᱤᱱ ᱧᱩ ᱵᱩᱞ ᱠᱮᱫ ᱠᱤᱱᱟ ᱠᱚ, ᱫᱤᱥᱟᱹ ᱟᱫ ᱠᱮᱫ ᱛᱟᱹᱠᱤᱱᱟ ᱠᱚ᱾ ᱫᱤᱥᱟᱹ ᱟᱫ ᱠᱮᱱ ᱠᱷᱟᱱ ᱫᱚ ᱟᱵᱚᱣᱟᱜ ᱥᱟᱹᱜᱟᱹᱭ ᱠᱤᱱ ᱦᱤᱲᱤᱧ ᱠᱮᱜᱼᱟ ᱟᱨ ᱥᱤ ᱯᱩᱨᱩᱥ ᱥᱟᱹᱜᱟᱹᱭ ᱠᱤᱱ ᱵᱮᱱᱟᱣ ᱠᱮᱜᱼᱟ ᱟᱨ ᱢᱟᱹᱱᱢᱤ ᱥᱤᱨᱡᱚᱱ ᱠᱤᱱ ᱠᱚᱨᱟᱣ ᱠᱮᱫᱟ᱾ ᱴᱷᱤᱠ ᱥᱮ ᱵᱟᱝ? ᱛᱟᱦᱞᱮ ᱱᱚᱣᱟ ᱠᱟᱱᱟ ᱩᱫᱽᱫᱮᱥᱥᱚ᱾ ᱢᱟᱹᱱᱢᱤ ᱥᱤᱨᱡᱚᱱ ᱩᱱ ᱥᱚᱢᱚᱭ ᱢᱟᱹᱱᱢᱤ ᱵᱟᱠᱚ ᱛᱟᱦᱮᱸ ᱠᱟᱱᱟ᱾ ᱛᱟᱦᱞᱮ ᱢᱟᱹᱱᱢᱤ ᱵᱟᱠᱚ ᱛᱟᱦᱮᱱ ᱠᱟᱱ ᱠᱷᱟᱡ ᱫᱚ ᱢᱟᱹᱱᱢᱤ ᱠᱤᱱ ᱥᱤᱨᱡᱚᱱ ᱠᱮᱫ ᱠᱚᱣᱟ, ᱢᱟᱨᱟᱝ ᱵᱩᱨᱩᱣᱟᱜ ᱱᱚᱣᱟ ᱤᱭᱟᱹ ᱛᱟᱦᱮᱸ ᱠᱟᱱᱟ᱾ ᱛᱚ ᱩᱱ ᱥᱚᱢᱚᱭ ᱨᱮᱫᱚ ᱞᱟᱹᱠᱛᱤ ᱛᱟᱦᱮᱸ ᱠᱟᱱᱟ, ᱚᱱᱟ ᱞᱮᱠᱟᱛᱮ ᱩᱱᱠᱤᱱ ᱚᱱᱟ ᱠᱟᱹᱢᱤ ᱠᱟᱹᱢᱤ ᱦᱚᱪᱚ ᱞᱮᱫ ᱠᱤᱱᱟ᱾ ᱚᱱᱟ ᱠᱟᱹᱢᱤᱭᱮᱱᱟ, ᱢᱟᱹᱱᱢᱤ ᱠᱚ ᱥᱤᱨᱡᱚᱱ ᱮᱱᱟ, 12 ᱯᱟᱹᱨᱤᱥ ᱨᱮᱠᱚ ᱦᱟᱹᱴᱤᱧ ᱮᱱᱟ᱾ 12 ᱯᱟᱹᱨᱤᱥ ᱨᱮ ᱡᱚᱠᱷᱚᱱ ᱠᱚ ᱦᱟᱹᱴᱤᱧ ᱮᱱᱟ, ᱩᱱᱠᱩ ᱦᱚᱸ ᱠᱤᱱᱛᱩ ᱵᱚᱭᱦᱟ ᱵᱚᱭᱦᱟ ᱜᱮᱭ ᱵᱟᱯᱞᱟ ᱠᱮᱫ ᱠᱚᱣᱟ᱾ ᱴᱷᱤᱠ ᱥᱮ ᱵᱟᱝ? ᱱᱚᱣᱟ ᱫᱚ ᱠᱟᱹᱦᱱᱤ ᱠᱟᱱ ᱛᱟᱵᱚᱱᱟ, ᱡᱟᱦᱟᱸ ᱵᱚ ᱟᱸᱡᱚᱢ ᱟᱠᱟᱫᱟ᱾ ᱦᱮᱸ, ᱠᱟᱨᱟᱢ ᱜᱩᱨᱩ, ᱟᱹᱰᱤ ᱦᱚᱲ ᱠᱚ ᱠᱟᱨᱟᱢ ᱨᱮᱠᱚ ᱚᱱᱟ ᱠᱚ ᱞᱟᱹᱭ ᱵᱟᱲᱟᱭ ᱜᱮᱭᱟ᱾ ᱱᱚᱣᱟ ᱜᱮᱵᱚ ᱟᱸᱡᱚᱢ ᱠᱟᱫᱟ, ᱤᱧ ᱦᱚᱸ ᱱᱚᱣᱟ ᱟᱸᱡᱚᱢ ᱟᱠᱟᱫ, ᱱᱤᱱᱟᱹᱜ ᱴᱩᱠᱩ ᱜᱮ ᱱᱚᱣᱟ ᱫᱚᱧ ᱞᱟᱹᱭ ᱠᱟᱱᱟ᱾ ᱚᱱᱟ ᱞᱮᱠᱟᱛᱮ ᱡᱮᱦᱮᱛᱩ ᱦᱩᱭ ᱟᱠᱟᱱᱟ, ᱡᱚᱠᱷᱚᱱ ᱡᱚᱛᱚ 12 ᱯᱟᱹᱨᱤᱥ ᱨᱮ ᱦᱟᱹᱴᱤᱧ ᱠᱮᱫ ᱠᱚᱣᱟᱭ, ᱛᱟᱭᱚᱢ ᱛᱮ ᱡᱚᱠᱷᱚᱱ ᱱᱩᱠᱩ ᱱᱚᱝᱠᱟ ᱠᱚ ᱪᱟᱞᱟᱣ ᱤᱫᱤᱱᱟ, ᱯᱚᱨᱮᱛᱮ ᱡᱩᱫᱤ ᱟᱨᱚ ᱵᱚᱭᱦᱟ ᱵᱚᱭᱦᱟ ᱠᱚ ᱵᱟᱯᱞᱟ ᱪᱟᱞᱟᱜᱼᱟ, ᱛᱟᱦᱚᱞᱮ ᱠᱷᱟᱱ ᱥᱟᱹᱜᱟᱹᱭ ᱛᱚ ᱰᱟᱹᱝᱨᱤ ᱠᱟᱰᱟ ᱞᱮᱠᱟ ᱵᱚ ᱛᱟᱦᱮᱱᱟ᱾ ᱛᱚᱠᱷᱚᱱ ᱢᱟᱨᱟᱝ ᱵᱩᱨᱩ ᱛᱚᱠᱷᱚᱱᱮ ᱞᱟᱹᱭ ᱞᱮᱜᱼᱟ ᱡᱮ, "ᱵᱟᱝᱟ, ᱱᱤᱛᱚᱜ ᱫᱚ ᱟᱫᱚ ᱱᱚᱣᱟ ᱵᱚᱭᱦᱟ ᱥᱟᱹᱜᱟᱹᱭ ᱡᱟᱦᱟᱸ ᱢᱮᱱᱟᱜᱼᱟ, ᱡᱟᱹᱛ ᱯᱟᱹᱨᱤᱥ ᱤᱧ ᱦᱟᱹᱴᱤᱧᱟᱫ ᱯᱮᱭᱟ, ᱱᱤᱛᱚᱜ ᱫᱚ ᱵᱚᱭᱦᱟ ᱚᱱᱟ ᱡᱟᱹᱛ ᱯᱟᱹᱨᱤᱥ ᱵᱮᱯᱟᱨ ᱛᱮ ᱤᱭᱟᱹ ᱞᱟᱜᱟᱜᱼᱟ᱾ ᱱᱚᱝᱠᱟ ᱡᱩᱫᱤ ᱯᱮ ᱠᱟᱹᱢᱤ ᱤᱫᱤᱭᱟ, ᱛᱚᱠᱷᱚᱱᱮ ᱢᱮᱱᱫᱟ, ᱛᱟᱦᱚᱞᱮ ᱵᱟᱹᱲᱤᱡᱚᱜᱼᱟ᱾" ᱛᱚᱠᱷᱚᱱ ᱱᱚᱣᱟ ᱡᱟᱛᱮ ᱴᱷᱤᱠᱚᱜ ᱞᱟᱹᱜᱤᱫ ᱛᱮ ᱩᱱ ᱜᱷᱟᱹᱲᱤᱡ ᱢᱮᱛᱟ ᱠᱚᱣᱟᱭ, "ᱫᱮᱠᱷᱚ, ᱱᱤᱛᱚᱜ ᱫᱚ ᱟᱫᱚ ᱟᱯᱮ ᱵᱮᱥ ᱵᱮᱥ ᱟᱯᱚᱱᱟᱜ ᱡᱟᱹᱛ ᱯᱟᱹᱨᱤᱥ ᱛᱮ ᱞᱮᱠᱟᱛᱮ ᱟᱯᱮ ᱠᱟᱹᱢᱤ ᱯᱮ᱾" ᱩᱱ ᱥᱚᱢᱚᱭ ᱜᱮ ᱞᱟᱹᱭ ᱞᱮᱜᱼᱟ, "ᱡᱩᱫᱤ ᱱᱚᱣᱟ ᱟᱯᱮ ᱡᱟᱦᱟᱸᱭ ᱵᱟᱯᱮ ᱵᱟᱛᱟᱣᱟ, ᱵᱟᱯᱮ ᱢᱟᱱᱟᱣ ᱵᱟᱛᱟᱣᱟ, ᱛᱟᱦᱚᱞᱮ ᱤᱧ ᱥᱮᱸᱜᱮᱞ ᱫᱟᱜ ᱤᱧ ᱡᱟᱹᱲᱤᱭᱟ᱾" ᱱᱚᱣᱟ ᱠᱟᱛᱷᱟ ᱟᱸᱡᱚᱢ ᱠᱟᱜ ᱯᱮ? ᱥᱮᱸᱜᱮᱞ ᱫᱟᱜ ᱡᱟᱹᱲᱤ ᱞᱮᱜᱼᱟᱭ ᱢᱟᱨᱟᱝ ᱵᱩᱨᱩ᱾ ᱦᱮᱸ? ᱡᱟᱦᱟᱸᱭ ᱵᱟᱧᱪᱟᱜ ᱥᱟᱱᱟ ᱯᱮᱭᱟ, ᱩᱱᱠᱩ ᱫᱚ ᱫᱷᱤᱨᱤ ᱠᱚᱦᱚᱸ ᱫᱟᱫᱮᱨ, ᱫᱟᱨᱮ ᱠᱷᱚᱠᱚᱨ ᱠᱚᱨᱮ ᱪᱩᱠᱩᱜ ᱯᱮ, ᱵᱟᱧᱪᱟᱜ ᱯᱮ, ᱟᱨ ᱵᱟᱠᱷᱟᱱ ᱨᱚᱜ ᱛᱚᱨᱚᱡᱚᱜᱼᱟ ᱯᱮ᱾ ᱮᱱ ᱦᱤᱞᱳᱜ ᱜᱮ ᱞᱟᱹᱭ ᱞᱮᱜᱼᱟᱭ ᱡᱮ ᱛᱤᱦᱤᱧ ᱠᱷᱚᱱᱟᱜ ᱫᱚ ᱟᱫᱚ ᱵᱚᱭᱦᱟ ᱥᱟᱹᱜᱟᱹᱭ ᱦᱤᱲᱤᱧ ᱞᱟᱹᱜᱤᱫ ᱛᱮ ᱡᱟᱦᱟᱸ ᱦᱟᱺᱰᱤ ᱵᱮᱵᱚᱦᱟᱨ ᱞᱮᱱᱟ, ᱛᱤᱦᱤᱧ ᱠᱷᱚᱱᱟᱜ ᱫᱚ ᱟᱫᱚ ᱫᱟᱜ ᱛᱮ ᱵᱮᱵᱚᱦᱟᱨ ᱠᱟᱛᱮ ᱵᱚᱸᱜᱟ ᱵᱩᱨᱩ ᱟᱵᱚ ᱠᱟᱹᱢᱤ ᱵᱚ ᱞᱟᱦᱟᱭᱟ᱾ ᱟᱨ ᱩᱱ ᱠᱷᱚᱱᱟᱜ ᱜᱮ ᱟᱵᱚᱣᱟᱜ ᱫᱟᱜ ᱨᱮᱭᱟᱜ ᱵᱮᱵᱚᱦᱟᱨ ᱦᱮᱡ ᱟᱠᱟᱱᱟ᱾ ᱢᱮᱱᱠᱷᱟᱱ ᱠᱤᱪᱷᱩ ᱠᱤᱪᱷᱩ ᱟᱵᱚ ᱛᱟᱞᱟᱨᱮ ᱦᱚᱸᱜᱼᱚᱭ ᱦᱟᱺᱰᱤ ᱵᱚ ᱢᱮᱱᱮᱫ ᱜᱮᱭᱟ, ᱵᱚ ᱪᱟᱵᱟᱭᱟᱵᱚ, ᱞᱚᱵᱷ ᱞᱟᱞᱚᱪᱟᱱ ᱦᱚᱲ ᱠᱚ ᱛᱟᱦᱮᱸ ᱠᱟᱱ ᱜᱮᱭᱟ, ᱠᱤᱪᱷᱩ ᱫᱚ ᱦᱟᱺᱰᱤ ᱠᱚ ᱚᱨ ᱤᱫᱤ ᱠᱮᱫ ᱜᱮᱭᱟ, ᱠᱤᱪᱷᱩ ᱫᱚ ᱫᱟᱜ ᱠᱚ ᱚᱨ ᱤᱫᱤ ᱠᱮᱜᱼᱟ᱾ ᱴᱷᱤᱠ ᱥᱮ ᱵᱟᱝ? ᱟᱨ ᱦᱟᱺᱰᱤ ᱠᱚ ᱧᱩ ᱤᱫᱤ ᱠᱮᱫ ᱜᱮᱭᱟ, ᱠᱟᱨᱚᱱ ᱚᱱᱟ ᱨᱮᱭᱟᱜ ᱢᱤᱫᱴᱮᱱ ᱨᱟᱥᱟ ᱥᱤᱵᱤᱞ ᱥᱚᱲᱚᱢ ᱵᱩᱡᱽ ᱤᱫᱤ ᱠᱮᱜᱼᱟ ᱠᱚ᱾ ᱞᱮᱠᱤᱱ ᱟᱵᱚᱣᱟᱜ ᱧᱮᱞ ᱯᱮ, ᱱᱤᱛᱚᱜ ᱫᱚ ᱡᱟᱦᱟᱸ ᱯᱚᱨᱚᱵᱚᱨᱛᱤ ᱠᱚ ᱡᱟᱭᱜᱟ ᱨᱮ ᱦᱮᱡ ᱮᱱᱟ, ᱯᱚᱨᱚᱵᱚᱨᱛᱤ ᱫᱚ ᱧᱮᱞ ᱢᱮ, ᱢᱤᱫᱴᱮᱱ ᱢᱟᱱᱣᱟ ᱦᱮᱡ ᱞᱮᱱᱠᱷᱟᱱ ᱦᱟᱺᱰᱤᱢ ᱥᱩᱨᱮᱭᱟ ᱥᱮ ᱫᱟᱜ ᱮᱢ ᱥᱩᱨᱮᱭᱟ? ᱫᱟᱜ ᱜᱮ᱾ ᱡᱟᱦᱟᱸ ᱥᱮᱫ ᱮᱢ ᱪᱟᱞᱟᱜᱼᱟ, ᱚᱲᱟᱜ ᱵᱷᱤᱛᱤᱨ ᱨᱮᱢ ᱫᱚᱲᱚᱢ ᱦᱚᱴᱚ ᱠᱟᱜᱼᱟ, ᱪᱮᱫ ᱮᱢ ᱫᱚᱲᱚᱢ ᱦᱚᱴᱚ ᱠᱟᱜᱼᱟ? ᱦᱟᱺᱰᱤᱢ ᱫᱚᱲᱚᱢ ᱦᱚᱴᱚ ᱠᱟᱜᱼᱟ ᱥᱮ ᱫᱟᱜ ᱮᱢ ᱫᱚᱲᱚᱢ ᱦᱚᱴᱚ ᱠᱟᱜᱼᱟ? ᱥᱟᱨ ᱥᱟᱹᱜᱩᱱ ᱡᱚᱠᱷᱚᱡ, ᱴᱷᱤᱠ ᱵᱟᱝ ᱢᱟᱹᱡᱷᱤ ᱵᱟᱵᱟ? ᱫᱟᱜ ᱜᱮᱛᱚ ᱵᱷᱤᱛᱟᱹᱨ ᱨᱮᱠᱚ ᱫᱚᱲᱚᱢ ᱦᱚᱴᱚ ᱠᱟᱜ ᱠᱟᱱ ᱛᱟᱦᱮᱱᱟ᱾ ᱡᱚᱠᱷᱚᱱ ᱜᱮ ᱵᱟᱯᱞᱟ ᱨᱮᱭᱟᱜ ᱥᱟᱨ ᱥᱟᱹᱜᱩᱱ ᱠᱚ ᱪᱟᱞᱟᱜ ᱠᱟᱱ ᱛᱟᱦᱮᱱᱟ, ᱛᱚᱠᱷᱚᱱ ᱫᱚ ᱞᱚᱴᱟ ᱫᱟᱜ ᱵᱷᱤᱛᱟᱹᱨ ᱨᱮᱠᱚ ᱫᱚᱲᱚᱢ ᱦᱚᱴᱚ ᱠᱟᱜ ᱠᱟᱱ ᱛᱟᱦᱮᱱᱟ᱾ ᱞᱚᱴᱟ ᱫᱟᱜ ᱠᱚ ᱫᱚᱲᱚᱢ ᱦᱚᱴᱚ ᱠᱟᱜ ᱠᱟᱱ ᱛᱟᱦᱮᱱᱟ᱾ ᱟᱵᱚ ᱵᱚ ᱵᱤᱪᱟᱹᱨ ᱠᱮᱜᱼᱟ ᱱᱤᱛᱚᱜ ᱫᱚ ᱚᱱᱟ ᱦᱟᱺᱰᱤ ᱟᱨ ᱫᱟᱜ ᱨᱮᱭᱟᱜ᱾ ᱦᱟᱺᱰᱤ ᱫᱚ ᱪᱮᱫᱟᱜ ᱵᱟᱵᱚ ᱵᱮᱨᱟ? ᱦᱟᱺᱰᱤ ᱫᱚ ᱢᱤᱫᱴᱮᱡ ᱮᱞᱠᱳᱦᱚᱞ ᱠᱟᱱᱟ, ᱠᱟᱱᱟ ᱪᱮ ᱵᱟᱝᱟ? ᱦᱟᱺᱰᱤ, ᱱᱚᱣᱟ ᱮᱞᱠᱳᱦᱚᱞ ᱧᱩ ᱞᱮᱠᱷᱟᱱ ᱪᱮᱫ ᱵᱩᱵᱩᱞᱟ? ᱵᱩᱵᱩᱞᱟ ᱪᱮ ᱵᱟᱝᱟ? ᱵᱩᱵᱩᱞᱟ᱾ ᱛᱟᱦᱞᱮ ᱡᱚᱠᱷᱚᱱ ᱜᱮᱢ ᱵᱩᱞᱩᱜᱼᱟ, ᱛᱟᱦᱞᱮ ᱦᱚᱲᱢᱚ ᱮᱠᱫᱚᱢ ᱚᱥᱟᱲ ᱠᱟᱜ ᱮ᱾ ᱰᱮᱞᱤ ᱦᱤᱞᱳᱜ ᱮᱢ ᱧᱩ ᱞᱮᱠᱷᱟᱱ ᱦᱚᱲᱢᱚ ᱟᱡᱟᱨ ᱥᱤᱨᱡᱟᱹᱜᱼᱟ᱾ ᱟᱡᱟᱨ ᱥᱤᱨᱡᱟᱹᱣ ᱞᱮᱱᱠᱷᱟᱱ ᱫᱚ ᱫᱤᱱ ᱫᱤᱱ ᱛᱮ ᱟᱢ ᱜᱚᱡ ᱠᱟᱛᱮᱢ ᱜᱩᱡᱩᱜᱼᱟ᱾ ᱟᱫᱚ ᱚᱱᱟ ᱞᱮᱠᱟᱛᱮ ᱛᱮᱦᱮᱧ ᱟᱵᱚ ᱵᱚ ᱵᱤᱪᱟᱹᱨ ᱠᱮᱜᱼᱟ ᱡᱮ ᱦᱟᱺᱰᱤ ᱫᱚ ᱟᱵᱚᱣᱟᱜ ᱥᱚᱢᱟᱡᱽ ᱨᱮ ᱵᱟᱹᱲᱤᱡᱚᱜ ᱠᱟᱱᱟ, ᱵᱟᱹᱲᱤᱡᱚᱜ ᱠᱟᱱᱟ᱾ ᱚᱱᱟ ᱞᱮᱠᱟᱛᱮ ᱟᱵᱚ ᱵᱤᱪᱟᱹᱨ ᱵᱚ ᱛᱟᱦᱮᱸ ᱞᱮᱠᱷᱟᱡ ᱵᱚ ᱵᱚᱫᱚᱞ ᱫᱟᱲᱮᱭᱟᱜᱼᱟ᱾ ᱟᱨ ᱡᱩᱫᱤ ᱵᱟᱢ ᱵᱤᱪᱟᱹᱨ ᱠᱷᱟᱡ, ᱥᱮᱫᱟᱭ ᱠᱷᱚᱱᱟᱜ ᱦᱮᱱᱟᱜ, ᱡᱩᱫᱤᱢ ᱢᱮᱱ ᱠᱷᱟᱡ ᱥᱮᱫᱟᱭ ᱠᱷᱚᱱᱟᱜ ᱦᱮᱱᱟᱜ, ᱥᱮᱫᱟᱭ ᱠᱷᱚᱱᱟᱜ ᱦᱮᱱᱟᱜ, ᱚᱱᱟ ᱜᱮ ᱡᱩᱫᱤᱢ ᱥᱟᱵ ᱫᱚᱦᱚᱭ ᱠᱷᱟᱡ ᱫᱚ ᱪᱟᱵᱟᱜᱼᱟ? ᱵᱟᱭ ᱪᱟᱵᱟᱜᱼᱟ, ᱵᱟᱭ ᱪᱟᱵᱟᱜᱼᱟ ᱱᱚᱣᱟ ᱫᱚ, ᱴᱷᱤᱠ ᱥᱮ ᱵᱟᱝ? ᱟᱫᱚ ᱥᱮᱫᱟᱭ ᱥᱮᱫᱟᱭ ᱩᱭᱦᱟᱹᱨ, ᱟᱫᱚ ᱚᱱᱮ ᱡᱮ ᱥᱮᱫᱟᱭ ᱠᱷᱚᱱ ᱡᱟᱦᱟᱸ ᱢᱤᱫᱴᱮᱱ ᱩᱭᱦᱟᱹᱨ ᱜᱮ ᱦᱮᱱᱟᱜ, ᱵᱚᱫᱚᱞ ᱫᱚ ᱵᱟᱵᱚ ᱵᱚᱫᱚᱞᱚᱜ ᱠᱟᱱᱟ᱾ ᱩᱭᱦᱟᱹᱨ ᱫᱚ ᱵᱮᱥᱟ ᱥᱮ ᱵᱟᱹᱲᱤᱡᱟ, ᱱᱚᱣᱟ ᱟᱵᱚ ᱡᱩᱫᱤ ᱵᱚ ᱵᱤᱪᱟᱹᱨᱟ, ᱛᱟᱦᱚᱞᱮ ᱵᱚ ᱵᱚᱫᱚᱞ ᱫᱟᱲᱮᱭᱟᱜᱼᱟ᱾ ᱱᱚᱣᱟ ᱛᱩᱞᱟᱹᱡᱚᱠᱷᱟ ᱟᱵᱚ ᱵᱮᱱᱟᱣ ᱛᱮ ᱞᱟᱜᱟᱣ ᱵᱚᱱᱟ᱾ ᱟᱨ ᱵᱟᱠᱷᱟᱡ ᱫᱚ ᱥᱮᱫᱟᱭ ᱡᱩᱫᱤ ᱵᱚ ᱥᱮᱫᱟᱭ ᱞᱮᱠᱟ ᱵᱚ ᱩᱭᱦᱟᱹᱨᱟ, ᱥᱮᱫᱟᱭ ᱫᱚ ᱱᱤᱱ ᱢᱟᱨᱟᱝ ᱯᱚᱴᱚᱢ ᱨᱮᱠᱚ ᱵᱮᱱᱟᱣᱮᱫ ᱛᱟᱦᱮᱱᱟ᱾ ᱞᱟᱲ ᱥᱟᱠᱟᱢ ᱯᱚᱴᱚᱢ ᱦᱟᱺᱰᱤ ᱵᱟᱠᱚ ᱢᱮᱱᱮᱫ ᱛᱟᱦᱮᱱᱟ? ᱯᱚᱴᱚᱢ ᱨᱮᱠᱚ ᱵᱮᱱᱟᱣᱮᱫ ᱛᱟᱦᱮᱱᱟ᱾ ᱟᱨ ᱚᱱᱟ ᱦᱟᱺᱰᱤ ᱫᱚ ᱯᱷᱩᱲᱩᱜ ᱨᱮ ᱡᱚᱠᱷᱚᱱ ᱠᱚ ᱪᱚᱰᱚᱨᱟ, ᱪᱟᱨᱮᱡ ᱞᱟᱛᱟᱨ ᱠᱷᱚᱱᱟᱜ ᱠᱚ ᱪᱚᱰᱚᱨᱮᱫ ᱛᱟᱦᱮᱱᱟ᱾ ᱪᱟᱨᱮᱡ ᱞᱟᱛᱟᱨ ᱨᱮ ᱦᱟᱺᱰᱤ ᱫᱚ ᱛᱟᱦᱮᱱ ᱠᱟᱱ ᱛᱟᱦᱮᱱᱟ᱾ ᱚᱱᱟ ᱯᱷᱩᱲᱩᱜ ᱵᱟᱠᱚ ᱵᱮᱱᱟᱣᱟ ᱛᱚ, ᱵᱚᱸᱜᱟ ᱯᱷᱩᱲᱩᱜ ᱠᱚ, ᱫᱷᱟᱹᱨᱛᱤ ᱯᱷᱩᱲᱩᱜ ᱠᱚ ᱢᱮᱛᱟᱜᱼᱟ᱾ ᱚᱱᱟ ᱯᱷᱩᱲᱩᱜ, ᱚᱱᱟ ᱪᱟᱨᱮᱡ ᱞᱟᱛᱟᱨ ᱨᱮᱜᱮ ᱚᱱᱟ ᱦᱟᱺᱰᱤ ᱫᱚᱠᱚ ᱫᱚᱦᱚᱭ ᱛᱟᱦᱮᱸᱫ ᱟᱨ ᱚᱱᱟ ᱠᱚ ᱪᱚᱰᱚᱨᱮᱫ ᱛᱟᱦᱮᱱᱟ᱾ ᱛᱟᱦᱞᱮ ᱚᱱᱟ ᱛᱮᱫᱚ ᱚᱠᱚᱭ ᱦᱚᱸ ᱵᱟᱠᱚ ᱵᱩᱞᱩᱜ ᱠᱟᱱ ᱛᱟᱦᱮᱱᱟ, ᱠᱟᱹᱴᱤᱡ ᱪᱟᱞᱟᱝ ᱛᱟᱦᱮᱱᱟ, ᱚᱱᱟ ᱢᱟ ᱪᱚᱰᱚᱨ ᱛᱮᱜᱮ ᱪᱟᱵᱟᱭᱟᱭ᱾ ᱢᱮᱱᱠᱷᱟᱱ ᱱᱤᱛ ᱫᱚ ᱪᱮᱫ ᱵᱚ ᱟᱹᱜᱩ ᱠᱮᱫᱟ? ᱴᱩᱠᱩᱡ ᱨᱮᱜᱮ ᱵᱚ ᱟᱹᱜᱩ ᱠᱮᱫᱟ, ᱦᱮᱸ ᱪᱮ ᱵᱟᱝ? ᱟᱨ ᱴᱩᱠᱩᱡ ᱨᱮᱠᱷᱟᱡ ᱫᱚ ᱟᱨᱚ ᱨᱟᱹᱱᱩ ᱮᱴᱟᱜ ᱠᱷᱚᱱ ᱠᱚ ᱠᱚᱭ ᱦᱟᱲᱟ᱾ ᱴᱩᱠᱩᱡ ᱪᱮᱫ ᱛᱮ ᱵᱮᱱᱟᱣ ᱞᱮᱱᱟ? ᱠᱩᱝᱠᱟᱹᱞ ᱠᱚ ᱞᱮᱵᱮᱫ ᱫᱟᱠᱚ, ᱛᱮᱥᱟᱜ ᱫᱟᱠᱚ, ᱫᱟᱜ ᱥᱮ ᱨᱟᱪᱟ ᱥᱮᱫ ᱠᱟᱛᱮ ᱚᱱᱠᱟ ᱠᱟᱛᱮ ᱠᱚ ᱵᱮᱱᱟᱣ ᱟᱹᱜᱩ ᱟᱵᱚᱱ ᱠᱟᱱᱟ ᱟᱨ ᱵᱚ ᱚᱱᱟ ᱨᱮᱜᱮ ᱵᱚ ᱵᱮᱱᱟᱣ ᱠᱟᱱᱟ᱾ ᱱᱚᱣᱟ ᱥᱩᱫᱽᱫᱷᱚᱛᱟ ᱵᱟᱵᱚ ᱵᱤᱪᱟᱹᱨ ᱞᱮᱜᱼᱟ᱾ ᱩᱱ ᱥᱚᱢᱚᱭ ᱡᱟᱦᱟᱸ ᱛᱟᱦᱮᱸ ᱠᱟᱱᱟ ᱥᱟᱹᱨᱤᱭᱟᱜ, ᱡᱩᱫᱤ ᱥᱟᱹᱨᱤᱭᱟᱜ ᱵᱟᱧᱪᱟᱣ ᱥᱟᱱᱟᱭᱮᱫ ᱯᱮ, ᱩᱱ ᱥᱚᱢᱚᱭ ᱨᱮᱭᱟᱜ ᱵᱟᱧᱪᱟᱣ ᱥᱟᱱᱟᱭᱮᱫ ᱯᱮ, ᱛᱟᱦᱞᱮ ᱚᱱᱟ ᱨᱮᱜᱮ ᱟᱯᱮ ᱦᱟᱺᱰᱤ ᱠᱚ ᱵᱮᱱᱟᱣ ᱛᱟᱵᱚᱱ ᱯᱮ᱾ ᱢᱮᱱᱠᱷᱟᱱ ᱡᱩᱜᱽ ᱯᱚᱨᱤᱵᱚᱨᱛᱚᱱ ᱥᱟᱞᱟᱜ ᱚᱱᱟ ᱵᱚᱫᱚᱞᱚᱜ ᱛᱮ ᱞᱟᱜᱟᱜ ᱠᱟᱱᱟ ᱟᱨ ᱚᱱᱟ ᱵᱚᱫᱚᱞ ᱛᱮ ᱞᱟᱜᱟᱜᱼᱟ᱾ ᱴᱷᱤᱠ ᱥᱮ ᱵᱟᱝ? ᱟᱨ ᱚᱱᱟᱜᱮ ᱟᱹᱫᱤᱵᱟᱹᱥᱤ ᱥᱮᱸᱜᱮᱞ ᱚᱵᱷᱤᱡᱟᱱᱮ ᱵᱤᱪᱟᱹᱨ ᱠᱮᱜᱼᱟ ᱡᱮ ᱦᱟᱺᱰᱤ ᱫᱚ ᱱᱮᱥᱟ ᱠᱟᱱᱟ, ᱵᱩᱵᱩᱞᱟ, ᱦᱚᱲᱢᱚ ᱟᱡᱟᱨᱮ ᱥᱤᱨᱡᱟᱹᱣᱟ, ᱫᱤᱱ ᱫᱤᱱ ᱛᱮ ᱜᱩᱡᱩᱜ ᱟᱵᱚ᱾ ᱚᱱᱟ ᱞᱮᱠᱟᱛᱮ ᱟᱵᱚ ᱱᱚᱣᱟ ᱫᱚ ᱵᱟᱵᱚ ᱪᱚᱰᱚᱨᱟ᱾ ᱟᱨ ᱱᱚᱣᱟ ᱦᱚᱸᱵᱚ ᱪᱤᱱᱛᱟᱹᱭᱟ, ᱡᱩᱫᱤ ᱵᱚᱸᱜᱟᱢ ᱵᱩᱞᱮ ᱠᱟᱱᱟ, ᱟᱢ ᱵᱚᱸᱜᱟ ᱥᱟᱨᱮᱡᱟᱜ ᱛᱮᱢ ᱵᱩᱞᱩᱜ ᱠᱟᱱᱟ, ᱪᱚᱰᱚᱨ ᱥᱟᱨᱮᱡᱟᱜ ᱫᱚ ᱵᱩᱵᱩ ᱧᱩ ᱠᱟᱱᱟ ᱪᱮ? ᱡᱟᱦᱟᱸᱭ ᱚᱸᱰᱮᱭ ᱛᱟᱦᱮᱱ ᱠᱟᱱᱟ, ᱢᱟᱱᱮ ᱢᱟᱹᱡᱷᱤ ᱢᱟᱯᱟᱡᱤ ᱠᱚ ᱵᱩᱞᱩᱜ ᱠᱟᱱᱟ᱾ ᱟᱨ ᱡᱟᱦᱟᱸ ᱴᱩᱠᱩᱡ ᱨᱮ ᱛᱟᱦᱮᱸ ᱠᱟᱱᱟ ᱵᱚᱰᱚᱡ ᱦᱟᱺᱰᱤ, ᱚᱱᱟ ᱫᱚ ᱟᱹᱛᱩ ᱦᱚᱲ ᱠᱚ ᱵᱩᱞᱩᱜ ᱠᱟᱱᱟ᱾ ᱵᱚᱸᱜᱟ ᱦᱚᱸᱢ ᱵᱩᱞ ᱠᱟᱫᱮᱭᱟ, ᱢᱟᱹᱡᱷᱤ ᱢᱟᱯᱟᱡᱤ ᱦᱚᱸ ᱪᱚᱰᱚᱨ ᱥᱟᱨᱮᱡ ᱛᱮᱢ ᱵᱩᱞ ᱠᱟᱜ ᱠᱚᱣᱟ, ᱟᱹᱛᱩ ᱦᱚᱲ ᱫᱚ ᱵᱚᱰᱚᱡ ᱦᱟᱺᱰᱤ ᱛᱮᱢ ᱵᱩᱞ ᱠᱟᱜ ᱠᱚᱣᱟ᱾ ᱛᱟᱦᱞᱮ ᱠᱷᱚᱛᱤ ᱚᱠᱚᱭᱟᱜ ᱠᱟᱱᱟ? ᱟᱵᱚᱣᱟᱜ ᱠᱷᱚᱛᱤ ᱠᱟᱱᱟ ᱪᱮ ᱵᱟᱝᱟ? ᱛᱟᱦᱞᱮ ᱱᱚᱜᱼᱚ ᱱᱟ ᱵᱚ ᱵᱤᱪᱟᱹᱨ ᱠᱮᱫ ᱛᱮ ᱛᱤᱦᱤᱧ ᱟᱵᱚ ᱱᱚᱣᱟ ᱵᱚ ᱢᱮᱱᱟᱜᱼᱟ, ᱵᱚᱫᱚᱞᱟᱵᱚ᱾ ᱱᱚᱣᱟ ᱫᱚ ᱵᱤᱪᱟᱹᱨ ᱠᱟᱱᱟ᱾ ᱚᱠᱚᱭᱮ ᱧᱩᱭᱟ, ᱵᱟᱭ ᱧᱩᱭᱟ, ᱚᱱᱟ ᱫᱚ ᱟᱞᱟᱜᱽ ᱵᱮᱯᱟᱨ, ᱚᱱᱟ ᱫᱚ ᱵᱟᱵᱚ ᱢᱟᱱᱟ ᱫᱟᱲᱮᱭᱟᱜᱼᱟ᱾ ᱞᱮᱠᱤᱱ ᱵᱤᱪᱟᱹᱨᱟᱢ ᱡᱩᱫᱤ, ᱛᱟᱦᱞᱮ ᱠᱷᱟᱡ ᱵᱤᱪᱟᱹᱨ ᱛᱮ ᱵᱚᱫᱚᱞᱚᱜ ᱫᱚᱨᱠᱟᱨ ᱠᱟᱱᱟ᱾ ᱥᱚᱢᱟᱡᱽ ᱨᱮ ᱛᱤᱦᱤᱧ ᱱᱚᱣᱟ ᱠᱷᱚᱛᱤᱜ ᱠᱟᱱ ᱛᱟᱵᱚᱱᱟ, ᱥᱚᱢᱟᱡᱽ ᱨᱮᱱ ᱦᱚᱲ ᱵᱟᱠᱚ ᱞᱟᱦᱟ ᱫᱟᱲᱮᱭᱟᱜ ᱠᱟᱱᱟ, ᱱᱚᱣᱟ ᱟᱵᱚ ᱵᱚᱫᱚᱞ ᱟᱹᱜᱩ ᱫᱚᱨᱠᱟᱨ ᱠᱟᱱᱟ᱾ ᱟᱨ ᱚᱱᱟ ᱡᱟᱭᱜᱟ ᱨᱮ ᱛᱤᱦᱤᱧ ᱵᱮᱨᱮᱞ ᱫᱟᱜ ᱵᱚ ᱟᱹᱜᱩ ᱠᱮᱜᱼᱟ᱾ ᱪᱮᱫᱟᱜ? ᱵᱮᱨᱮᱞ ᱫᱟᱜ ᱛᱮ ᱢᱟᱱᱮ ᱡᱚᱞᱮᱭ ᱡᱤᱵᱚᱱ ᱠᱚ ᱢᱮᱱᱟᱜᱼᱟ, ᱦᱮᱸ ᱥᱮ ᱵᱟᱝ? ᱥᱮ ᱦᱟᱺᱰᱤ ᱡᱤᱵᱚᱱ, ᱡᱚᱞᱮᱭ ᱡᱤᱵᱚᱱ᱾ ᱛᱟᱦᱞᱮ ᱫᱟᱜ ᱜᱮ ᱡᱟᱦᱟᱸ ᱛᱤ ᱨᱮᱜᱮ, ᱡᱟᱦᱟᱸ ᱥᱚᱢᱚᱭ ᱜᱮ ᱢᱮᱱ ᱧᱮᱞ ᱢᱮ, ᱫᱟᱜ ᱜᱮ ᱛᱚᱠᱷᱚᱱ ᱫᱚ ᱢᱟ, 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 ᱡᱟᱦᱟᱸᱭ ᱡᱩᱫᱤᱢ ᱠᱩᱴᱟᱹᱢ ᱠᱮᱫᱮᱭᱟ, ᱩᱱ ᱜᱷᱟᱹᱲᱤᱡ ᱢᱮᱱᱟ, ᱢᱟ, ᱫᱟᱜ ᱱᱟᱥᱮᱱᱟᱜ ᱞᱟᱜᱟᱣ ᱛᱟᱭ ᱢᱮ᱾ ᱢᱤᱫᱴᱮᱡ ᱦᱚᱲᱮ ᱜᱩᱡᱩᱜ ᱠᱟᱱᱟ, ᱩᱱ ᱥᱚᱢᱚᱭ ᱦᱚᱸ ᱫᱟᱜ ᱜᱮᱵᱚ ᱟᱹᱜᱩᱭᱟ, ᱴᱷᱤᱠ ᱥᱮ ᱵᱟᱝ? ᱛᱟᱦᱞᱮ ᱫᱟᱜ ᱛᱮ ᱟᱵᱚ ᱵᱚ ᱵᱟᱧᱪᱟᱜ ᱠᱟᱱᱟ, ᱚᱱᱟ ᱞᱟᱹᱜᱤᱫ ᱛᱮᱜᱮ ᱟᱵᱚ ᱱᱚᱣᱟ ᱵᱚ ᱵᱚᱫᱚᱞᱮᱜᱼᱟ, ᱡᱮ ᱦᱟᱺᱰᱤ ᱵᱚᱫᱚᱞ ᱛᱮ ᱵᱮᱨᱮᱞ ᱫᱟᱜ ᱛᱮ ᱵᱚᱸᱜᱟ ᱵᱩᱨᱩ ᱠᱟᱛᱮ ᱟᱵᱚᱣᱟᱜ ᱥᱚᱢᱟᱡᱽ ᱨᱮᱭᱟᱜ ᱡᱟᱦᱟᱸ ᱠᱟᱹᱢᱤ ᱠᱚ, ᱱᱚᱣᱟ ᱵᱚ ᱛᱚᱨᱟᱣᱟ᱾ ᱛᱟᱦᱞᱮ ᱠᱷᱟᱱ ᱥᱚᱢᱟᱡᱽ ᱨᱮᱭᱟᱜ ᱡᱟᱦᱟᱸ ᱠᱟᱹᱢᱤ ᱵᱚ ᱛᱚᱨᱟᱣᱟ, ᱡᱟᱱᱟᱢᱚᱜ ᱠᱷᱚᱡ ᱜᱩᱡᱩᱜ ᱦᱟᱹᱵᱤᱡ ᱛᱮ, ᱪᱷᱩᱛ ᱪᱷᱟᱹᱴᱭᱟᱹᱨ, ᱵᱟᱯᱞᱟ ᱵᱷᱟᱸᱰᱟᱱ, ᱱᱟᱯᱟᱭ ᱛᱮ ᱛᱟᱵᱚᱜᱼᱟ ᱪᱮ ᱵᱟᱝᱟ? ᱦᱮᱸ? ᱟᱨ ᱡᱩᱫᱤ ᱦᱟᱺᱰᱤ ᱵᱚ ᱫᱚᱦᱚ ᱠᱟᱜᱼᱟ, 15-20 ᱴᱩᱠᱩᱡ ᱫᱚᱦᱚ ᱠᱟᱜ ᱟᱢ, ᱡᱚᱛᱚ ᱦᱚᱲ ᱵᱩᱞ ᱠᱟᱛᱮ ᱵᱷᱩᱛᱟᱹᱲ ᱠᱟᱛᱮ ᱠᱚ ᱛᱟᱦᱮᱱᱟ᱾ ᱢᱟᱹᱡᱷᱤ ᱱᱟᱭᱠᱮ ᱡᱟᱦᱟᱸ ᱠᱚ ᱠᱟᱹᱢᱤᱭᱟ, ᱚᱱᱟ ᱦᱚᱸ ᱵᱟᱠᱚ ᱯᱩᱨᱟᱹᱣ ᱫᱟᱲᱮᱭᱟᱜᱼᱟ᱾ ᱤᱧ ᱱᱤᱛ ᱵᱟᱥᱛᱚᱵ ᱨᱤᱧ ᱧᱮᱞᱮᱜᱼᱟ᱾ ᱤᱧ ᱢᱤᱫ ᱡᱟᱭᱜᱟ ᱨᱮ ᱵᱟᱝ ᱤᱭᱟᱹᱧ ᱛᱟᱦᱮᱸ ᱞᱮᱱᱟ, ᱟᱹᱛᱩ ᱨᱤᱧ ᱪᱟᱞᱟᱣ ᱞᱮᱱᱟ, ᱵᱟᱯᱞᱟ ᱨᱮᱜᱮ ᱤᱧ ᱜᱮ ᱛᱷᱚᱲᱟ ᱜᱟᱱ ᱚᱱᱟ ᱪᱮᱫ ᱠᱚ ᱢᱮᱛᱟᱜᱼᱟ, ᱥᱟᱫᱚᱢ ᱪᱤᱞᱤ ᱠᱚ ᱢᱮᱛᱟ ᱠᱚᱣᱟ ᱟᱯᱮ ᱱᱚᱛᱮ? ᱦᱮᱸ? ᱵᱟᱢᱵᱲᱮ ᱫᱚ? ᱵᱟᱢᱵᱲᱮ ᱠᱤᱱ ᱫᱚ? ᱵᱟᱢᱵᱲᱮ ᱜᱮᱥᱮ? ᱟᱫᱚ ᱚᱸᱰᱮ ᱛᱮᱠᱚ ᱢᱟᱹᱡᱷᱤ ᱱᱟᱭᱠᱮᱧ ᱫᱷᱩᱨᱟᱹᱣ ᱮᱱᱟ ᱠᱚ᱾ ᱟᱫᱚ ᱚᱱᱮ ᱡᱮ ᱡᱚᱠᱷᱚᱱ ᱥᱩᱱᱩᱢ ᱥᱟᱥᱟᱝ ᱮ ᱟᱬᱜᱚᱭᱮᱫᱟ, ᱩᱱᱜᱮ ᱟᱬᱜᱚ ᱠᱮᱫᱟᱭ, ᱦᱟᱺᱰᱤ ᱠᱚ ᱢᱮᱱᱫᱟ, "ᱫᱮᱱ ᱴᱩᱠᱩᱡ ᱩᱰᱩᱠ ᱢᱮ᱾" ᱩᱰᱩᱠ ᱦᱚᱪᱚ ᱠᱮᱫᱮᱭᱟ ᱠᱚ, ᱧᱩ ᱠᱮᱜᱼᱟ ᱠᱚ, ᱵᱟᱯᱞᱟ ᱨᱮᱭᱟᱜ ᱢᱩᱪᱟᱹᱫ ᱛᱮᱠᱚ ᱧᱮᱞ ᱜᱮ ᱵᱟᱠᱚ ᱧᱮᱞ ᱯᱩᱨᱟᱹᱣ ᱫᱟᱲᱮᱭᱟᱫᱟ᱾ ᱛᱟᱦᱞᱮ ᱞᱟᱵᱷ ᱦᱩᱭᱱᱟ ᱥᱮ ᱞᱚᱥ ᱦᱩᱭᱱᱟ? ᱞᱚᱥ ᱦᱩᱭᱱᱟ᱾ ᱠᱟᱨᱚᱱ ᱩᱱᱤᱭᱟᱜ ᱠᱟᱹᱢᱤ ᱢᱟ ᱵᱟᱢ ᱯᱩᱨᱟᱹᱣ ᱞᱮᱫ ᱛᱟᱭᱟ ᱛᱚ᱾ ᱛᱟᱦᱞᱮ ᱚᱱᱟ ᱦᱚᱛᱮᱡ ᱛᱮ ᱟᱵᱚ ᱵᱚ ᱢᱮᱱᱮᱜᱼᱟ, ᱥᱚᱢᱟᱡᱽ ᱨᱮ ᱱᱤᱛᱚᱜ ᱵᱟᱵᱚ ᱞᱟᱜᱟᱣᱟ᱾ ᱥᱚᱢᱟᱡᱽ ᱨᱮ ᱵᱮᱨᱮᱞ ᱫᱟᱜ ᱛᱮ ᱵᱚᱸᱜᱟ ᱵᱩᱨᱩ ᱠᱟᱛᱮ ᱟᱵᱚ ᱠᱟᱹᱢᱤ ᱵᱚ ᱞᱟᱦᱟᱭᱟ᱾ ᱟᱨ ᱱᱚᱣᱟ ᱠᱟᱹᱢᱤ ᱡᱟᱦᱟᱸᱭ ᱡᱟᱦᱟᱸᱭ ᱟᱯᱱᱟᱨ ᱫᱟᱲᱮᱭᱟᱜ ᱠᱟᱱᱟ, ᱩᱱᱠᱩ ᱫᱚᱠᱚ ᱮᱦᱚᱵ ᱠᱮᱜᱼᱟ᱾ ᱡᱟᱦᱟᱸᱭ ᱟᱹᱣᱨᱤ ᱠᱚ ᱟᱯᱱᱟᱨ ᱫᱟᱲᱮᱭᱟᱜ, ᱩᱱᱠᱩ ᱫᱚ ᱦᱟᱸᱜ ᱵᱟᱹᱭ ᱵᱟᱹᱭ ᱛᱮᱠᱚ ᱵᱩᱡᱽ ᱫᱟᱲᱮᱭᱟᱜᱼᱟ ᱠᱚ ᱪᱮ ᱵᱟᱠᱚ ᱫᱟᱲᱮᱭᱟᱜᱼᱟ, ᱩᱱᱠᱩ ᱫᱚ ᱠᱚ ᱪᱤᱱᱛᱟᱹ ᱵᱷᱟᱵᱽᱱᱟᱭᱟ᱾ ᱞᱮᱠᱤᱱ ᱵᱚᱫᱚᱞᱚᱜ ᱫᱚᱨᱠᱟᱨ ᱠᱟᱱᱟ᱾ ᱞᱮᱠᱤᱱ ᱦᱟᱴ ᱯᱟᱛᱟ ᱴᱟᱺᱰᱤ ᱟᱹᱰᱤ ᱥᱚᱢᱚᱭ ᱱᱚᱜᱼᱚ ᱱᱟ ᱠᱟᱛᱷᱟ ᱦᱤᱡᱩᱜ ᱠᱟᱱᱟ ᱪᱮ, ᱡᱮ ᱱᱚᱰᱮ ᱫᱚ ᱵᱟᱠᱚ ᱵᱚᱫᱚᱞ ᱠᱟᱱᱟ᱾ ᱟᱨᱮ, ᱢᱤᱫᱴᱮᱡ ᱥᱚᱢᱟᱡᱽ ᱨᱮ ᱛᱤᱥ ᱦᱟᱺᱰᱤ ᱦᱮᱡ ᱠᱟᱱᱟ, ᱨᱮᱦᱮᱫ ᱡᱩᱫᱤ ᱵᱟᱢ ᱪᱟᱵᱟᱭᱟ, ᱛᱟᱦᱞᱮ ᱵᱟᱹᱠᱤᱭᱟᱜ ᱵᱟᱭ ᱪᱟᱵᱟᱜᱼᱟ᱾ ᱟᱨ ᱨᱮᱦᱮᱫ ᱡᱩᱫᱤ ᱢᱟᱜ ᱛᱚᱯᱟᱜ ᱠᱟᱜᱼᱟᱢ, ᱫᱟᱨᱮ ᱟᱡ ᱟᱡ ᱛᱮᱜᱮ ᱜᱩᱡᱩᱜᱼᱟ᱾ ᱟᱛᱳ ᱴᱚᱞᱟ ᱨᱮᱱ ᱢᱟᱹᱡᱷᱤ ᱵᱟᱵᱟ, ᱱᱟᱭᱠᱮ ᱵᱟᱵᱟ, ᱜᱚᱰᱮᱛ ᱵᱟᱵᱟ ᱥᱮ ᱢᱚᱬᱮ ᱦᱚᱲ ᱦᱮᱱᱟᱜ ᱠᱚ, ᱩᱱᱠᱩ ᱠᱚ ᱞᱟᱹᱭᱟ, ᱡᱟᱹᱨᱤᱭᱟᱠᱚ ᱡᱮ ᱥᱚᱢᱟᱡᱽ ᱨᱮ ᱚᱠᱚᱭ ᱦᱚᱸ ᱱᱚᱣᱟ ᱦᱟᱺᱰᱤ ᱟᱞᱚᱯᱮ ᱫᱚᱦᱚᱭ ᱛᱟᱵᱚᱱᱟ᱾ ᱥᱚᱢᱟᱡᱽ ᱨᱮ ᱦᱟᱺᱰᱤ ᱵᱟᱵᱚ ᱵᱮᱵᱚᱦᱟᱨᱟ᱾ ᱡᱚᱠᱷᱚᱱ ᱜᱮ ᱱᱚᱝᱠᱟ ᱠᱚ ᱡᱟᱹᱨᱤᱭᱟ, ᱚᱴᱳᱢᱮᱴᱤᱠᱞᱤ ᱵᱚᱛᱚᱨᱚᱜᱼᱟ ᱠᱚ ᱟᱛᱳ ᱴᱚᱞᱟ ᱨᱮ᱾ ᱵᱚᱛᱚᱨᱚᱜ ᱠᱚ ᱪᱮ ᱵᱟᱝᱟ? ᱩᱱᱤ ᱞᱟᱹᱭᱟ, "ᱢᱟ, ᱟᱢ ᱦᱟᱺᱰᱤ ᱡᱩᱫᱤᱢ ᱡᱮ ᱟᱢ ᱴᱷᱮᱱ ᱵᱮᱵᱽᱥᱟ ᱵᱮᱱᱟᱜ ᱠᱟᱱᱟ, ᱟᱛᱳ ᱨᱮᱱ ᱚᱞᱚᱜ ᱢᱟᱹᱭ ᱵᱟᱹᱵᱩ ᱛᱟᱠᱚ ᱠᱷᱚᱛᱤᱜ ᱠᱟᱱ ᱛᱟᱠᱚᱣᱟ, ᱛᱚᱠᱷᱚᱱ ᱩᱱᱠᱩ ᱞᱟᱹᱜᱤᱫ ᱛᱮ ᱤᱧ ᱱᱚᱣᱟᱧ ᱛᱷᱟᱱᱟ ᱨᱮᱧ FIRᱟ, ᱚᱵᱷᱤᱡᱳᱜᱽ ᱤᱧ ᱫᱟᱭᱟᱨᱟ᱾" ᱞᱮᱠᱤᱱ ᱱᱚᱜᱼᱚ ᱱᱟ ᱠᱟᱛᱷᱟ ᱱᱤᱛ ᱦᱟᱹᱵᱤᱡ ᱛᱮ ᱵᱟᱝ ᱵᱤᱪᱟᱹᱨᱚᱜ ᱠᱟᱱ ᱠᱟᱨᱚᱱ ᱛᱮ ᱵᱟᱝ ᱵᱚᱫᱚᱞᱚᱜ ᱠᱟᱱᱟ᱾ ᱵᱤᱪᱟᱹᱨ ᱜᱮ ᱢᱟᱹᱱᱢᱤ ᱡᱤᱣᱤ ᱨᱮᱭᱟᱜ ᱯᱚᱨᱤᱵᱚᱨᱛᱚᱱᱮ ᱟᱹᱜᱩᱭᱟ᱾